no, no, no. ᱟᱞᱚᱵᱤᱱ ᱞᱟᱡᱟᱜᱼᱟ᱾ ᱟᱞᱟᱝ ᱫᱚ ᱵᱚᱫᱚᱞᱚᱜᱼᱟ ᱞᱟᱝ, ᱢᱟᱱᱮ ᱵᱚᱫᱚᱞ ᱢᱟᱱᱮ ᱡᱚᱦᱟᱨ ᱜᱮ ᱥᱟᱱᱟᱢ ᱠᱚ, ᱥᱟᱶᱛᱮ ᱥᱟᱹᱜᱩᱱ ᱫᱟᱨᱟᱢ ᱛᱟᱦᱮᱱ ᱠᱟᱱᱟ ᱟᱨ ᱢᱤᱫ ᱵᱷᱤᱰᱤᱭᱳ ᱨᱮ᱾ ᱟᱨ ᱛᱮᱦᱮᱧ ᱫᱚ ᱟᱯᱮ ᱠᱚ ᱞᱟᱹᱜᱤᱫ ᱟᱨ ᱢᱤᱫ ᱱᱟᱯᱟᱭ ᱵᱷᱤᱰᱤᱭᱳ ᱟᱹᱜᱩ ᱠᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ ᱟᱞᱮ ᱟᱹᱛᱩ, ᱢᱮᱱᱫᱚ ᱱᱟᱨᱟᱱᱯᱩᱨ ᱢᱟᱨᱟᱝ ᱴᱚᱞᱟ ᱱᱟᱜ ᱵᱚ ᱦᱮᱡ ᱟᱠᱟᱱᱟ᱾ ᱟᱨ ᱱᱚᱣᱟ ᱚᱲᱟᱜ ᱠᱷᱚᱱ ᱜᱮ ᱡᱟᱦᱟᱸ ᱪᱮ ᱢᱤᱫ ᱫᱤᱱ ᱵᱟᱨᱥᱤᱧ ᱢᱟᱲᱟᱝ ᱨᱮ ᱠᱩᱲᱤ ᱱᱟᱦᱟᱜ ᱠᱚ ᱡᱟᱶᱟᱭ ᱠᱮᱫᱟ, ᱱᱚᱰᱮ ᱠᱷᱚᱱ ᱜᱮ ᱱᱟᱦᱟᱜ ᱠᱚ ᱵᱤᱫᱟᱹᱭ ᱠᱮᱫᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱡᱟᱦᱟᱸ ᱪᱮ ᱱᱟᱨᱟᱱᱯᱩᱨ ᱠᱷᱚᱱ ᱱᱮ ᱯᱚᱲᱤᱭᱟ ᱱᱟᱦᱟᱜ, ᱦᱮᱸ ᱥᱮ᱾ ᱛᱚ ᱚᱱᱟ ᱵᱟᱯᱞᱟ ᱢᱤᱫ ᱫᱤᱱ ᱵᱟᱨᱥᱤᱧ ᱯᱚᱨᱮ ᱠᱷᱟᱱ ᱜᱮ ᱱᱟᱦᱟᱜ ᱟᱨᱦᱚᱸ ᱱᱚᱰᱮᱱᱤᱡ ᱡᱟᱦᱟᱸ ᱪᱮ ᱵᱟᱹᱵᱩ ᱠᱚᱲᱟ ᱜᱮ ᱱᱟᱦᱟᱜ ᱵᱟᱹᱦᱩ ᱱᱟᱦᱟᱜ ᱮ ᱟᱹᱜᱩ ᱠᱮᱫᱮᱭᱟ᱾ ᱛᱚ ᱫᱮᱠᱷᱟᱣ ᱟᱵᱚᱱ ᱠᱟᱹᱱᱟᱹᱧ ᱚᱠᱟ ᱠᱷᱚᱱᱟᱜ ᱮ ᱟᱹᱜᱩ ᱠᱮᱫᱮᱭᱟ ᱟᱨ ᱚᱠᱟ ᱞᱮᱠᱟ ᱦᱩᱭᱩᱜ ᱠᱟᱱᱟ ᱛᱤᱨᱤᱞ ᱛᱟᱨᱚᱵ ᱠᱚ, ᱚᱱᱟ ᱠᱷᱚᱱᱟᱜ ᱤᱧ ᱧᱮᱞ ᱦᱚᱪᱚᱭᱮᱫ ᱵᱚᱱᱟ᱾ ᱛᱚ ᱴᱷᱤᱠ ᱜᱮᱭᱟ, ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱟᱨ ᱫᱮᱞᱟ ᱛᱚᱵᱮ ᱡᱟᱹᱥᱛᱤ ᱵᱟᱝ ᱜᱷᱟᱹᱲᱤᱡ ᱠᱟᱛᱮ ᱱᱤᱛᱚᱜ ᱫᱚ ᱚᱱᱟ ᱚᱲᱟᱜ ᱥᱮᱫ ᱜᱮ ᱱᱟᱦᱟᱜ ᱤᱧ ᱤᱫᱤ ᱩᱛᱟᱹᱨᱮᱫ ᱵᱚᱱᱟ᱾ ᱴᱷᱤᱠᱟᱹ ᱦᱚᱪᱚ ᱞᱟᱹᱜᱤᱫ ᱛᱮ ᱟᱯᱮ ᱱᱟᱦᱟᱜ ᱞᱮ ᱦᱚᱦᱚ ᱟᱠᱟᱫ ᱯᱮᱭᱟ᱾ ᱚᱱᱟ ᱠᱟᱛᱷᱟ ᱠᱟᱱ ᱜᱮᱭᱟ᱾ ᱟᱪᱪᱷᱟ, ᱵᱮᱥᱤ ᱛᱚᱵᱮ ᱤᱭᱟᱹ ᱠᱚ ᱠᱚ ᱦᱮᱡ ᱟᱠᱟᱱᱟ ᱟᱢ ᱥᱟᱶᱛᱮ, ᱠᱟᱹᱴᱤᱡ ᱤᱧ ᱠᱩᱞᱤ ᱧᱚᱜ ᱟᱠᱟᱫᱤᱧᱟ᱾ ᱟᱪᱪᱷᱟ, ᱵᱟᱹᱵᱩ ᱠᱚᱛᱮ, ᱯᱮᱲᱟ ᱠᱚ, ᱵᱟᱢ ᱞᱟᱹᱭ ᱞᱮᱠᱷᱟᱱ ᱟᱫᱚ ᱦᱚᱞᱟ ᱜᱮ ᱟᱞᱮ ᱠᱟᱛᱮ ᱜᱮ ᱠᱟᱹᱢᱤ ᱠᱚ ᱢᱟᱹᱭᱤᱠ ᱪᱟᱹᱞᱩ ᱞᱮᱢᱟ, ᱛᱟᱭᱚᱢ ᱛᱮ ᱠᱩᱞᱤ ᱠᱚ ᱦᱩᱭᱩᱜᱼᱟ᱾ ᱵᱟᱯᱞᱟ ᱦᱩᱭ ᱮᱱᱟ, ᱟᱹᱰᱤ ᱦᱚᱲ ᱠᱟᱱᱟ ᱯᱮ ᱟᱨ ᱠᱟᱛᱷᱟ ᱦᱩᱭᱱᱟ, ᱟᱞᱮ ᱦᱚᱸ ᱠᱩᱥᱤ ᱞᱮ ᱵᱩᱡᱷᱟᱹᱣ ᱠᱮᱜᱼᱟ᱾ ᱦᱟᱛᱟᱣ ᱠᱟᱱᱟ ᱚᱸᱰᱮ ᱫᱚ᱾ ᱟᱪᱪᱷᱟ, ᱱᱩᱭ ᱠᱚᱲᱟ ᱢᱟ ᱛᱟᱞᱮ ᱜᱮᱞᱤᱧ ᱢᱮᱱᱮᱫᱼᱟ ᱱᱟᱦᱟᱜ, ᱪᱤᱠᱟᱹᱛᱮ ᱟᱢ ᱫᱚ ᱛᱟᱞᱮ ᱪᱮ ᱵᱟᱝ ᱠᱟᱱᱟ ᱱᱟᱦᱟᱜ, ᱚᱱᱟ ᱠᱟᱛᱷᱟ ᱱᱟᱦᱟᱜ ᱟᱹᱣᱨᱤᱧ ᱪᱮᱫᱟ᱾ ᱟᱪᱪᱷᱟ, ᱱᱩᱭ ᱠᱚᱲᱟ ᱢᱟ ᱱᱟᱦᱟᱜ ᱛᱟᱞᱮ ᱢᱮᱱ ᱠᱮᱫᱟ ᱡᱮ ᱵᱟᱝᱟ ᱵᱟᱹᱦᱩᱧ ᱟᱹᱜᱩ ᱟᱠᱟᱫᱟ, ᱱᱚᱣᱟ ᱠᱟᱛᱷᱟ ᱥᱟᱹᱨᱤ ᱜᱮᱭᱟ ᱛᱚ? ᱦᱮᱸ? ᱢᱟᱨᱟᱝ ᱢᱟᱨᱟᱝ ᱫᱷᱟᱨᱟ ᱜᱮ ᱨᱚᱲ ᱢᱮ᱾ ᱢᱟᱱᱮ, ᱱᱚᱰᱮ ᱢᱟ ᱟᱹᱰᱤ ᱜᱟᱱ ᱢᱮᱱᱟᱜ ᱠᱚᱣᱟ, ᱱᱩᱭ ᱜᱮᱛᱮ ᱟᱹᱜᱩ ᱟᱠᱟᱫ ᱢᱮᱭᱟ᱾ ᱱᱩᱭ ᱜᱮ ᱪᱮ? ᱚᱱᱟ ᱫᱩᱥᱤ ᱫᱷᱟᱨᱟ ᱵᱟᱢ ᱧᱮᱞ ᱴᱷᱤᱠ ᱞᱮᱠᱷᱟᱱ ᱟᱹᱰᱤ ᱜᱟᱱ ᱥᱟᱸᱜᱮ ᱫᱚ ᱚᱠᱚᱭ ᱟᱨᱦᱚᱸ ᱢᱤᱫᱴᱤᱡ ᱵᱮᱱᱟᱭᱟ ᱵᱟᱠᱷᱟᱱ ᱵᱟᱝ᱾ ᱯᱟᱴᱷᱟᱱ ᱦᱟᱴ ᱪᱟᱞᱟᱣ ᱞᱮᱱᱠᱷᱟᱱ ᱦᱟᱱᱟ ᱱᱟᱣᱟ ᱚᱰᱚᱠᱟᱢᱟ ᱞᱩᱜᱽᱲᱤ, ᱦᱟᱱᱟ ᱢᱮᱫ ᱠᱚᱴᱟ ᱨᱮ ᱟᱸᱡᱚᱢᱚᱜᱼᱟ᱾ ᱚᱱᱟ ᱞᱮᱠᱟ ᱪᱮᱫ ᱴᱷᱟᱹᱣᱠᱟᱹ ᱞᱮ ᱢᱮᱛᱟᱢ ᱠᱟᱱᱟ ᱱᱩᱭ ᱠᱚᱲᱟᱭ ᱟᱹᱜᱩ ᱠᱟᱱᱟ᱾ ᱟᱪᱪᱷᱟ, ᱴᱷᱤᱠ ᱜᱮᱭᱟ᱾ ᱛᱚ, ᱢᱟᱱᱮ, ᱢᱮᱱ ᱜᱟᱱᱚᱜᱼᱟ, ᱚᱲᱟᱜ ᱜᱮᱢ ᱦᱮᱡ ᱧᱟᱢ ᱟᱠᱟᱫ᱾ ᱟᱪᱪᱷᱟ, ᱴᱷᱤᱠ᱾ ᱟᱫᱚ ᱡᱮᱢᱚᱱ ᱡᱟᱦᱟᱸ ᱞᱮᱠᱟ ᱟᱹᱵᱤᱱ ᱵᱤᱱ ᱦᱮᱡ ᱮᱱᱟ, ᱟᱹᱵᱤᱱ ᱥᱟᱶᱛᱮ ᱟᱨᱦᱚᱸ ᱦᱚᱲ ᱢᱮᱱᱟᱜ ᱟᱠᱟᱫ ᱠᱚᱣᱟ? ᱥᱟᱶᱛᱮᱢ ᱟᱹᱜᱩ ᱟᱠᱟᱫ ᱠᱚᱣᱟ ᱥᱮ? ᱵᱟᱝ᱾ ᱛᱚ, ᱦᱳᱭ, ᱠᱩᱥᱤ ᱠᱟᱛᱮ ᱡᱮ ᱚᱠᱟᱨᱮ ᱧᱟᱢ ᱠᱟᱛᱮ ᱵᱟᱠᱷᱟᱱ ᱡᱚᱵᱚᱨ ᱫᱷᱟᱨᱟᱭ ᱟᱹᱜᱩ ᱟᱠᱟᱫ ᱢᱮᱭᱟ, ᱚᱱᱟ ᱦᱚᱸ ᱱᱤᱛᱚᱜ ᱮᱢ ᱞᱟᱹᱭ ᱫᱟᱲᱮᱭᱟᱜᱼᱟ ᱟᱞᱮ ᱢᱟᱹᱡᱷᱤ ᱢᱚᱬᱮ ᱦᱚᱲ ᱥᱟᱢᱟᱝ ᱫᱟᱨᱟᱢ᱾ ᱦᱳᱭ, ᱱᱤᱛᱚᱜ ᱫᱚ ᱱᱟᱦᱟᱜ ᱪᱮᱫ ᱦᱚᱸ ᱟᱹᱣᱨᱤ᱾ ᱪᱮᱫ ᱦᱚᱸ ᱟᱹᱣᱨᱤ ᱪᱮᱠᱟᱜᱼᱟ ᱱᱤᱛᱚᱜ ᱫᱚ᱾ ᱦᱳᱭ, ᱚᱱᱟ ᱠᱟᱛᱷᱟ, ᱥᱟᱹᱨᱤ ᱠᱟᱛᱷᱟ ᱞᱟᱹᱭ ᱢᱮ᱾ ᱠᱩᱥᱤ ᱛᱮᱜᱮ ᱥᱮᱢ ᱦᱮᱡ ᱟᱠᱟᱱᱟ ᱥᱮ ᱡᱚᱵᱚᱨ ᱫᱷᱟᱨᱟ ᱠᱟᱛᱮ ᱟᱹᱜᱩ ᱟᱠᱟᱫ ᱢᱮᱭᱟ? ᱛᱤᱱᱟᱹᱜ ᱠᱟᱛᱷᱟ ᱱᱟᱦᱟᱜ ᱞᱮ ᱠᱩᱞᱤ ᱢᱮᱭᱟ᱾ ᱠᱩᱥᱤ ᱠᱟᱛᱮ᱾ ᱠᱩᱥᱤ ᱛᱮᱜᱮ, ᱦᱮᱸ? ᱟᱪᱪᱷᱟ, ᱴᱷᱤᱠ ᱜᱮᱭᱟ᱾ ᱱᱤᱛᱚᱜ ᱠᱩᱥᱤ ᱠᱟᱛᱮ ᱢᱮᱱ ᱟᱠᱟᱫ, ᱡᱟᱦᱟᱸ ᱛᱤᱱᱟᱹᱜ ᱱᱟᱦᱟᱜ ᱟᱞᱮ ᱞᱮ ᱠᱩᱞᱤᱭᱮᱫ ᱢᱮᱭᱟ ᱢᱟᱹᱡᱷᱤ ᱢᱚᱬᱮ ᱦᱚᱲ, ᱛᱚ ᱟᱨ ᱢᱤᱫ ᱫᱤᱱ ᱫᱚᱨᱠᱟᱨ ᱯᱟᱲᱟᱜᱼᱟ, ᱩᱱ ᱡᱚᱦᱚᱜ ᱵᱟᱝ ᱠᱩᱥᱤ ᱠᱟᱛᱷᱟ ᱟᱯᱮ ᱨᱮᱱ ᱥᱟᱢᱟᱝ ᱨᱮ ᱵᱟᱝ ᱢᱮᱱ ᱠᱷᱟᱱ ᱪᱤᱠᱟᱹᱛᱮ ᱟᱞᱮ ᱵᱟᱞᱮ ᱜᱚᱱᱚᱝᱟ ᱱᱟᱦᱟᱜ ᱚᱱᱟ ᱫᱚ᱾ ᱟᱪᱪᱷᱟ, ᱴᱷᱤᱠ ᱜᱮᱭᱟ᱾ ᱛᱚ ᱚᱠᱟ ᱟᱹᱛᱩ ᱨᱤᱱᱤᱡ ᱠᱟᱱᱟᱢ ᱟᱢ? ᱠᱩᱭᱱᱤ ᱟᱹᱛᱩ ᱟᱨ ᱪᱮᱫ ᱟᱹᱛᱩ? ᱩᱫᱽᱲᱟ ᱥᱮᱫ᱾ ᱠᱩᱭᱱᱤ᱾ ᱩᱫᱽᱲᱟ᱾ ᱠᱩᱭᱱᱤ ᱧᱩᱛᱩᱢ ᱟᱹᱛᱩ᱾ ᱠᱩᱭᱱᱤ, ᱠᱩᱭᱱᱤ᱾ ᱩᱫᱽᱲᱟ᱾ ᱠᱩᱭᱱᱤ᱾ ᱩᱫᱽᱲᱟ᱾ ᱩᱫᱽᱲᱟ᱾ ᱴᱷᱤᱠ ᱜᱮᱭᱟ᱾ ᱛᱚ, ᱟᱭᱳ ᱵᱟᱵᱟ ᱠᱚ ᱢᱮᱱᱟᱜ ᱠᱚᱜᱮᱭᱟ ᱥᱮ? ᱟᱭᱳ ᱦᱚᱸ ᱢᱮᱱᱟᱭᱟ, ᱵᱟᱵᱟ ᱦᱚᱸ ᱢᱮᱱᱟᱭᱟ? ᱟᱪᱪᱷᱟ᱾ ᱢᱟᱢᱚ, ᱵᱟᱵᱟ ᱟᱭᱳ ᱠᱚ? ᱵᱟᱵᱟ ᱨᱮᱱ ᱟᱭᱳ ᱛᱟᱨ ᱢᱟᱱᱮ? ᱟᱢ ᱵᱟᱵᱟᱭ? ᱵᱟᱹᱱᱩᱜ ᱜᱮᱭᱟ? ᱟᱪᱪᱷᱟ, ᱢᱟᱢᱟ ᱚᱲᱟᱜ ᱫᱚ? ᱠᱚᱲᱠᱩᱪᱟᱹ᱾ ᱟᱞᱮ ᱚᱱᱛᱮ᱾ ᱠᱚᱲᱠᱩᱪᱟᱹ᱾ ᱚ, ᱱᱚᱜᱼᱚ ᱱᱚᱣᱟ ᱢᱟᱱ ᱜᱷᱩᱴᱩ ᱛᱟᱞᱤᱭᱟᱹ᱾ ᱟᱫᱚ ᱱᱚᱣᱟ ᱧᱮᱞ ᱧᱟᱢ ᱟᱠᱟᱫ ᱫᱚ ᱵᱚᱞᱮ ᱱᱚᱣᱟ ᱥᱩᱨ ᱫᱷᱟᱨᱟ ᱨᱮ ᱵᱷᱤᱲ ᱜᱮ᱾ ᱟᱪᱪᱷᱟ᱾ ᱚᱸᱰᱮ ᱢᱟᱢᱟ ᱟᱭᱳ ᱢᱮᱱᱟᱭᱟ? ᱛᱚ ᱟᱢ ᱱᱟᱦᱟᱜ ᱡᱮᱛᱮ ᱵᱮᱲᱮ ᱟᱯᱮ, ᱦᱳᱭ, ᱟᱯᱮ ᱵᱚᱭᱦᱟ ᱠᱚᱢᱟ ᱢᱮᱱᱟᱜ ᱠᱚᱜᱮᱭᱟ? ᱦᱩᱰᱤᱧ ᱢᱟᱨᱟᱝ ᱟᱢ ᱚᱠᱟ ᱛᱤᱱᱟᱹᱜ ᱠᱷᱚᱱᱮᱢ ᱦᱩᱰᱤᱧᱟ, ᱛᱤᱱᱟᱹᱜ ᱠᱷᱚᱱᱮᱢ ᱢᱟᱨᱟᱝ? ᱛᱤᱱᱟᱹᱜ ᱵᱚᱭᱦᱟ ᱟᱯᱮ? ᱵᱟᱨ ᱵᱚᱭᱦᱟ᱾ ᱟᱯᱮ ᱵᱟᱨ ᱦᱚᱲ ᱥᱩᱢᱩᱝ ᱜᱮᱭᱟ ᱵᱤᱱ? ᱦᱳᱭ᱾ ᱠᱩᱲᱤ ᱠᱚᱲᱟ ᱥᱮ ᱠᱚᱲᱟ? ᱟᱢ ᱢᱟᱨᱟᱝ? ᱴᱩᱰᱩ ᱢᱩᱨᱢᱩ ᱟᱨ ᱴᱩᱰᱩ ᱟᱨ ᱵᱮᱥᱨᱟ ᱜᱮᱥᱮ ᱠᱟᱹᱴᱤᱡ ᱵᱷᱮᱜᱟᱨ ᱢᱮᱱᱟᱜᱼᱟ᱾ ᱴᱷᱤᱠ᱾ ᱯᱩᱡᱟᱹ᱾ ᱩᱲᱤᱭᱟ ᱛᱮᱫᱚ ᱱᱟᱦᱟᱜ ᱢᱮᱱ ᱵᱟᱭ ᱜᱟᱱᱚᱜᱼᱟ, ᱯᱩᱡᱟᱹ᱾ ᱢᱟᱨᱟᱝ ᱢᱟᱱᱮ, ᱟᱫᱚ ᱩᱱᱤ ᱢᱟ ᱫᱚᱨᱠᱟᱨ ᱠᱟᱱᱟ, ᱟᱨ ᱚᱱᱟ ᱱᱤᱛᱚᱜᱟᱜ ᱞᱟᱹᱭ ᱫᱚ ᱟᱹᱰᱤ ᱱᱟᱯᱟᱭᱚᱜᱼᱟ᱾ ᱪᱮᱫ ᱞᱟᱹᱭ ᱪᱮᱫ ᱱᱤᱦᱟᱹᱛᱤ ᱫᱚᱨᱠᱟᱨ ᱠᱟᱱᱟ? ᱟᱪᱪᱷᱟ, ᱜᱩᱝᱜᱩ ᱟᱢ ᱦᱚᱸᱢ ᱟᱸᱡᱚᱢᱮᱫ ᱜᱮᱭᱟ᱾ ᱯᱩᱡᱟ ᱛᱮᱫᱚ ᱠᱚᱭ ᱜᱩᱱ ᱟᱭ ᱜᱮᱭᱟ? ᱯᱩᱡᱟ ᱫᱚ ᱵᱟᱝ᱾ ᱢᱟᱱᱮ ᱩᱲᱤᱭᱟ ᱥᱟᱞᱟᱜ ᱜᱟᱯᱟᱞᱢᱟᱨᱟᱣ ᱫᱚ ᱯᱩᱡᱟ ᱟᱡ ᱯᱩᱡᱟ ᱢᱩᱡ ᱡᱟᱣ ᱥᱮ ᱤᱧ ᱫᱚ ᱟᱞᱚᱢ ᱢᱮᱱᱟ, ᱵᱚᱸᱜᱟ ᱵᱩᱨᱩᱧ ᱥᱮᱱᱚᱜ ᱠᱟᱱᱟ ᱢᱩᱞ ᱡᱟᱦᱟᱸᱭ ᱢᱚᱱᱫᱤᱨ᱾ ᱚᱸᱰᱮ ᱛᱟᱭᱚᱢ ᱫᱚ ᱡᱚᱢ ᱢᱮ᱾ ᱛᱚᱵ ᱨᱟᱠᱟᱵ᱾ ᱟᱪᱪᱷᱟ, ᱴᱷᱤᱠ ᱜᱮᱭᱟ᱾ ᱟᱪᱪᱷᱟ, ᱦᱳᱭ ᱢᱟᱹᱭ, ᱟᱢ ᱢᱟ ᱱᱟᱦᱟᱜ ᱱᱚᱰᱮ ᱵᱟᱹᱦᱩ ᱨᱩᱯ ᱛᱮᱢ ᱦᱮᱡ ᱮᱱᱟ, ᱛᱚ ᱯᱟᱪᱷᱮ ᱱᱚᱣᱟ ᱢᱟᱲᱟᱝ ᱨᱮ ᱟᱨᱦᱚᱸ ᱚᱠᱟ ᱠᱚᱥᱮᱫ ᱮᱢ ᱛᱟᱲᱟᱢ ᱵᱟᱹᱲᱛᱤ ᱞᱮᱜᱼᱟ? ᱚᱱᱛᱮ ᱢᱟ ᱵᱤᱥᱮᱥ ᱢᱩᱰᱟᱹᱨ ᱠᱚᱢᱟ ᱡᱟᱹᱥᱛᱤ ᱵᱟᱹᱱᱩᱜᱼᱟ, ᱡᱟᱦᱟᱸᱭ ᱩᱫᱽᱲᱟ ᱥᱮᱫ ᱠᱚᱨᱮ ᱢᱟ ᱯᱷᱩᱨᱪᱟᱹ ᱫᱷᱟᱨᱟ ᱜᱮᱢ ᱵᱩᱡᱷᱟᱹᱣᱟ᱾ ᱛᱚ ᱜᱟᱰᱟ ᱢᱩᱰᱩ ᱰᱚᱰᱷᱟ ᱠᱚ ᱯᱟᱪᱷᱮ ᱯᱟᱨᱚᱢ ᱡᱟᱦᱟᱱᱟᱜ ᱠᱚ ᱜᱷᱟᱹᱴᱤ ᱠᱚ ᱧᱟᱢᱚᱜ ᱫᱚ᱾ ᱵᱟᱹᱲᱛᱤ ᱠᱟᱜᱼᱟ᱾ ᱵᱟᱝ ᱜᱮ? ᱟᱪᱪᱷᱟ, ᱴᱷᱤᱠ ᱜᱮᱭᱟ᱾ ᱢᱟᱱᱮ ᱚᱱᱟ ᱠᱟᱛᱷᱟ ᱱᱟᱦᱟᱜ ᱵᱩᱡᱷᱟᱹᱣ ᱴᱷᱤᱠ ᱫᱟᱲᱮ ᱟᱠᱟᱫ ᱜᱮᱭᱟ ᱛᱚ? ᱵᱟᱝ? ᱦᱳᱭ, ᱟᱫᱚ ᱪᱮᱫ ᱠᱟᱛᱷᱟ ᱠᱟᱱᱟ? ᱪᱮᱫ ᱠᱚ ᱠᱩᱞᱤ ᱠᱤᱫᱤᱧᱟ? ᱦᱳᱭ, ᱚᱱᱟ ᱫᱚ ᱡᱟᱦᱟᱸ ᱠᱚᱨᱮ ᱵᱟᱝ ᱪᱟᱞᱟᱣ ᱟᱠᱟᱱᱟ, ᱱᱚᱝᱠᱟ᱾ ᱵᱟᱝ ᱪᱟᱞᱟᱣ ᱟᱠᱟᱱᱟ᱾ ᱦᱳᱭ, ᱟᱞᱮ ᱡᱟᱦᱟᱸ ᱞᱮᱠᱟ ᱱᱤᱛᱚᱜ ᱞᱮ ᱠᱩᱞᱤᱭᱮᱫ ᱢᱮᱭᱟ, ᱚᱱᱠᱟ ᱯᱟᱪᱷᱮ ᱟᱨᱚ ᱢᱟᱲᱟᱝ ᱠᱚᱨᱮ ᱚᱱᱠᱟ ᱚᱠᱟ ᱠᱚᱨᱮ? ᱦᱩᱭ ᱵᱟᱲᱟ ᱛᱚ ᱠᱩᱞᱤ ᱦᱚᱪᱚ ᱟᱠᱟᱱᱟ, ᱚᱱᱟ ᱠᱟᱛᱷᱟ ᱱᱟᱦᱟᱜ ᱞᱟᱹᱭ ᱢᱮ᱾ ᱤᱱᱟᱹᱜ ᱠᱷᱟᱱ ᱦᱟᱱᱛᱮ ᱟᱞᱮ ᱫᱚᱞᱮ ᱴᱷᱤᱠᱟᱹᱭᱟ᱾ ᱵᱟᱝ ᱜᱮ ᱚᱱᱟ, ᱦᱮᱸ? ᱴᱷᱤᱠ ᱜᱮᱭᱟ᱾ ᱛᱚ ᱟᱯᱮ ᱟᱹᱛᱩ ᱨᱤᱱᱤᱡ ᱢᱟᱹᱡᱷᱤ ᱫᱚ ᱱᱟᱦᱟᱜ ᱪᱤᱞᱤ ᱧᱩᱛᱩᱢ? ᱰᱚᱠᱴᱚᱨ ᱪᱤᱞᱤ? ᱧᱩᱛᱩᱢ, ᱟᱫᱚ ᱧᱩᱛᱩᱢ ᱥᱩᱢᱩᱝ ᱛᱮᱜᱮ ᱟᱠᱚ ᱥᱩᱛᱩᱜ ᱠᱚ ᱢᱮᱱᱟᱜ ᱠᱚᱫᱚ ᱦᱚᱲ ᱜᱮ᱾ ᱚᱱᱛᱮ ᱦᱚᱸ ᱵᱟᱭ ᱜᱟᱱᱚᱜᱼᱟ, ᱵᱟᱭ ᱰᱟᱠᱛᱚᱨ ᱢᱟᱹᱡᱷᱤ ᱟᱨ ᱥᱟᱱᱛᱟᱲ ᱯᱮᱭᱟ ᱜᱟᱱ ᱠᱚ ᱡᱩᱫᱤ ᱠᱚ ᱰᱟᱠᱛᱚᱨ ᱠᱟᱱ ᱠᱷᱟᱱ ᱚᱠᱚᱭ? ᱟᱪᱪᱷᱟ, ᱴᱷᱤᱠ ᱜᱮᱭᱟ, ᱚᱱᱟ ᱠᱟᱹᱴᱤᱡ ᱚᱸᱰᱮᱱᱟᱜ ᱢᱮᱱ ᱧᱚᱜ ᱞᱮᱱᱟᱝ ᱜᱮ ᱠᱟᱱᱟ᱾ ᱦᱳᱭ, ᱟᱨ ᱟᱢ ᱵᱟᱵᱟ ᱛᱟᱠᱚ ᱵᱚᱭᱦᱟ ᱠᱚ ᱛᱤᱱᱟᱹᱜ ᱥᱟᱸᱜᱮᱭᱟ, ᱠᱩᱲᱤ ᱠᱚ, ᱠᱚᱲᱟ ᱠᱚ ᱥᱮ? ᱟᱢ ᱵᱟᱵᱟ? ᱯᱩᱱ ᱦᱚᱲ᱾ ᱢᱤᱫᱴᱟᱝ ᱫᱚ ᱦᱟᱛᱚᱢ ᱟᱨ ᱵᱟᱵᱟ ᱛᱟᱠᱚ ᱫᱚ ᱯᱮ ᱦᱚᱲ᱾ ᱯᱮ ᱦᱚᱲ᱾ ᱟᱪᱪᱷᱟ, ᱦᱟᱛᱚᱢ ᱫᱚ ᱚᱠᱟᱨᱮ ᱴᱷᱟᱶ ᱠᱟᱱᱟ? ᱫᱮᱵᱽᱠᱩᱸᱰ ᱥᱮᱫ᱾ ᱫᱮᱵᱽᱠᱩᱸᱰ ᱥᱮᱫ᱾ ᱫᱮᱵᱽᱠᱩᱸᱰ᱾ ᱦᱟᱱᱛᱮ ᱜᱮ ᱟᱫᱚ ᱤᱧ ᱫᱚ ᱧᱩᱛᱩᱢ ᱜᱤᱧ ᱟᱸᱡᱚᱢᱮᱫ ᱜᱮᱭᱟ, ᱚᱱᱟ ᱧᱮᱞ ᱠᱚᱫᱚ ᱱᱟᱦᱟᱜ ᱚᱠᱟᱨᱮ ᱠᱟᱱᱟ ᱱᱟᱦᱟᱜ᱾ ᱡᱚᱛᱚ ᱠᱷᱚᱱ ᱦᱩᱰᱤᱧ ᱠᱟᱱᱟ᱾ ᱟᱪᱪᱷᱟ, ᱴᱷᱤᱠ ᱜᱮᱭᱟ᱾ ᱵᱟᱵᱟᱣᱟᱜ ᱧᱩᱛᱩᱢ ᱫᱚ? ᱦᱮᱸ? ᱟᱪᱪᱷᱟ, ᱫᱮᱥᱤ ᱰᱩᱝᱜᱩ, ᱟᱪᱪᱷᱟ, ᱟᱢᱟᱜ ᱧᱩᱛᱩᱢ ᱟᱨ ᱯᱟᱹᱨᱤᱥ ᱴᱷᱮᱱ ᱠᱷᱚᱱ ᱦᱟᱱᱛᱮ ᱱᱟᱛᱮ ᱠᱩᱞᱤ ᱤᱫᱤ ᱢᱮ, ᱟᱢᱟᱜ ᱠᱟᱹᱢᱤ᱾ ᱦᱮᱸ, ᱯᱟᱹᱨᱤᱥ ᱫᱚ ᱢᱩᱨᱢᱩ, ᱧᱩᱛᱩᱢ ᱨᱟᱡᱽᱢᱟᱞ ᱢᱩᱨᱢᱩ᱾ ᱦᱮᱸ, ᱟᱪᱪᱷᱟ, ᱴᱷᱤᱠ ᱜᱮᱭᱟ᱾ ᱟᱨ ᱛᱤᱱᱟᱹᱜ ᱦᱚᱲ ᱟᱯᱮ ᱦᱟᱸᱜ? ᱯᱮ ᱵᱚᱭᱦᱟᱜ ᱟᱞᱮ᱾ ᱯᱮ ᱵᱚᱭᱦᱟ, ᱯᱮ ᱠᱚᱲᱟ ᱥᱮ ᱠᱩᱲᱤ? ᱡᱚᱛᱚ ᱜᱮ ᱦᱟᱸᱜ ᱠᱚᱲᱟ ᱜᱮ᱾ ᱡᱚᱛᱚ ᱜᱮ᱾ ᱯᱮ ᱦᱚᱲ ᱥᱟᱱᱟᱢ, ᱦᱮᱸ? ᱪᱷᱟᱹᱛᱤᱠ ᱠᱟᱱ ᱫᱚ ᱟᱹᱰᱤ ᱞᱟᱹᱠᱤ ᱦᱚᱲ ᱠᱟᱱ ᱜᱮᱭᱟ ᱯᱮ ᱦᱩᱱᱟᱹᱝ᱾ ᱟᱹᱰᱤ ᱰᱷᱮᱨ ᱯᱮ ᱤᱭᱟᱹ ᱫᱟᱲᱮᱭᱟᱜᱼᱟ, ᱪᱮᱫᱟᱜ ᱥᱮ ᱵᱟᱯᱞᱟ ᱡᱚᱦᱚᱜ ᱟᱹᱰᱤ ᱡᱚᱛᱚ ᱠᱩᱲᱤ ᱯᱟᱦᱴᱟ ᱠᱷᱚᱱ ᱠᱚ ᱮᱢᱟ᱾ ᱴᱷᱤᱠ ᱜᱮᱭᱟ᱾ ᱛᱚ ᱛᱤᱱᱟᱹᱜ ᱠᱷᱚᱱᱮᱢ ᱦᱩᱰᱤᱧᱟ, ᱛᱤᱱᱟᱹᱜ ᱠᱷᱚᱱᱮᱢ ᱢᱟᱨᱟᱝᱟ? ᱢᱤᱫ ᱦᱚᱲ ᱠᱷᱚᱱ ᱦᱩᱰᱤᱧᱟ, ᱢᱤᱫ ᱦᱚᱲ ᱠᱷᱚᱱ ᱢᱟᱨᱟᱝᱟ᱾ ᱚ, ᱛᱟᱞᱟ ᱨᱤᱱᱤᱡ ᱠᱟᱱᱟᱭ᱾ ᱟᱪᱪᱷᱟ᱾ ᱛᱟᱞᱟ ᱨᱤᱱᱤᱡ ᱫᱚ ᱢᱤᱫᱴᱟᱝ ᱚᱱᱟ, ᱴᱷᱤᱠ ᱜᱮᱭᱟ᱾ ᱴᱷᱤᱠ ᱜᱮ, ᱚᱱᱟ ᱰᱷᱚᱸᱰᱟ ᱞᱟᱜᱟᱣ ᱞᱮᱠᱟ ᱩᱱᱠᱩ ᱫᱚ ᱛᱟᱞᱟ ᱨᱮᱜᱮ ᱠᱚ ᱛᱟᱦᱮᱱᱟ ᱥᱮ? ᱵᱟᱵᱟ ᱛᱟᱠᱚ ᱫᱚ? ᱵᱟᱵᱟ, ᱠᱚᱲᱟ ᱫᱚᱠᱚ ᱯᱮ ᱦᱚᱲ ᱟᱨ ᱦᱟᱛᱚᱢ ᱛᱟᱠᱚ ᱯᱮ ᱦᱚᱲ᱾ ᱵᱟᱵᱟ ᱛᱟᱠᱚ ᱦᱮᱸ᱾ ᱛᱩᱨᱩᱭ ᱦᱚᱲ᱾ ᱟᱪᱪᱷᱟ, ᱡᱚᱛᱚ ᱜᱮ ᱢᱮᱱᱟᱜ ᱠᱚᱣᱟ ᱪᱮ ᱵᱟᱹᱱᱩᱜ ᱠᱚᱣᱟ, ᱚᱱᱟ ᱦᱚᱸ ᱱᱤᱛᱚᱜ ᱞᱟᱹᱭ ᱢᱟ ᱯᱟᱲᱟᱜ ᱠᱟᱱ ᱜᱮᱭᱟ᱾ ᱵᱟᱵᱟ ᱛᱟᱠᱚ ᱫᱚ ᱦᱟᱸᱜ ᱵᱟᱹᱱᱩᱜ ᱠᱚᱣᱟ᱾ ᱦᱟᱛᱚᱢ ᱛᱟᱠᱚ᱾ ᱴᱷᱤᱠ᱾ ᱤᱭᱟᱹ, ᱦᱟᱛᱚᱢ ᱛᱟᱠᱚ ᱱᱟᱦᱟᱜ ᱯᱮ ᱦᱚᱲ ᱫᱚ ᱚᱲᱟᱜ ᱨᱮ ᱢᱮᱱᱟᱜ ᱠᱚᱜᱮᱭᱟ ᱠᱚ ᱴᱷᱟᱶ ᱨᱮ᱾ ᱡᱚᱛᱚ ᱜᱮ᱾ ᱟᱫᱚ ᱚᱠᱟ ᱠᱚᱨᱮ ᱠᱚ ᱴᱷᱟᱶ ᱟᱠᱟᱱᱟ ᱜᱩᱝᱜᱩ, ᱚᱱᱟ ᱠᱟᱹᱴᱤᱡ ᱮᱢ ᱞᱟᱹᱭ ᱧᱚᱜᱟ᱾ ᱟᱸᱡᱚᱢ ᱧᱚᱜᱟ᱾ ᱢᱤᱫᱴᱤᱡ ᱫᱚ ᱥᱚᱥᱚ ᱨᱮ, ᱟᱨ ᱢᱤᱫᱴᱤᱡ ᱫᱚ ᱦᱟᱱᱮ ᱤᱭᱟᱹ, ᱵᱤᱡᱮᱛᱟᱲᱟ᱾ ᱟᱪᱪᱷᱟ᱾ ᱟᱪᱪᱷᱟ᱾ ᱚᱱᱟ ᱫᱚ ᱵᱚᱦᱩ ᱦᱚᱸ ᱠᱚ ᱟᱸᱡᱚᱢ ᱠᱮᱫ ᱠᱟᱱᱟ, ᱟᱵᱚ ᱦᱚᱸ᱾ ᱟᱪᱪᱷᱟ, ᱴᱷᱤᱠ ᱜᱮᱭᱟ᱾ ᱢᱟᱢᱟ ᱚᱲᱟᱜ? ᱢᱟᱢᱟ ᱛᱟᱠᱚ ᱫᱚ, ᱢᱟᱢᱟ ᱟᱭᱳ ᱠᱚ ᱵᱟᱵᱟ ᱠᱚ ᱢᱮᱱᱟᱜ ᱠᱚᱣᱟ? ᱢᱟᱢᱟ ᱵᱟᱵᱟ ᱟᱨ ᱢᱟᱢᱟ ᱟᱭᱳ ᱦᱮᱱᱟᱜ ᱠᱚᱣᱟ᱾ ᱢᱟᱢᱟ ᱛᱟᱠᱚ, ᱢᱟᱢᱟ ᱢᱟᱢᱤ ᱠᱚᱫᱚ ᱢᱮᱱᱟᱜ ᱠᱚᱣᱟ᱾ ᱵᱟᱠᱚ ᱦᱤᱡᱩᱜ ᱠᱟᱱᱟ? ᱦᱤᱡᱩᱜ ᱠᱟᱱᱟ ᱠᱚ, ᱟᱫᱚ ᱦᱟᱯᱮ ᱥᱮ ᱵᱟᱠᱚ ᱵᱟᱵᱚᱱ ᱛᱟᱺᱜᱤ ᱧᱚᱜᱚᱜᱼᱟ᱾ ᱟᱫᱚ ᱦᱮᱡ ᱴᱷᱤᱠ ᱟᱠᱟᱱ ᱫᱚ, ᱟᱫᱚ ᱛᱤᱱ ᱨᱮᱠᱚ ᱥᱮᱴᱮᱨᱚᱜᱼᱟ, ᱥᱮᱱᱚᱜ ᱠᱟᱱᱟ ᱞᱮ ᱛᱚᱵᱮ᱾ ᱴᱷᱤᱠ ᱜᱮᱭᱟ᱾ ᱦᱳᱭ᱾ ᱟᱪᱪᱷᱟ, ᱴᱷᱤᱠ ᱜᱮᱭᱟ᱾ ᱟᱪᱪᱷᱟ, ᱟᱵᱚ ᱫᱚ ᱵᱩᱨᱩ ᱥᱩᱨ ᱠᱟᱱᱟ ᱜᱩᱝᱜᱩ᱾ ᱟᱹᱰᱤ ᱡᱟᱦᱟᱸ ᱥᱮᱫ ᱜᱮᱢ ᱥᱮᱱᱚᱜ, ᱢᱩᱨᱟᱹᱫ ᱠᱚ ᱟᱨ ᱢᱟᱱᱮ ᱵᱩᱨᱩ ᱟᱲᱮ ᱨᱮ ᱚᱱᱟ ᱠᱟᱹᱥᱤ ᱠᱚᱦᱚᱸ ᱟᱹᱰᱤ ᱢᱮᱱᱟᱜᱼᱟ, ᱜᱟᱥᱟᱣ ᱟᱠᱟᱱᱟ ᱫᱟᱜ ᱠᱚᱛᱮ᱾ ᱟᱪᱪᱷᱟ, ᱚᱱᱟ ᱠᱚᱨᱮ ᱫᱮᱨᱮᱧ ᱠᱚᱫᱚ ᱥᱟᱯᱷᱟ ᱵᱩᱡᱷᱟᱹᱣ ᱮᱫᱟ? ᱵᱟᱝ, ᱵᱮᱥ ᱜᱮ᱾ ᱵᱮᱥ ᱜᱮ ᱢᱮᱱᱟᱜᱼᱟ᱾ ᱟᱪᱪᱷᱟ, ᱴᱷᱤᱠ ᱜᱮᱭᱟ᱾ ᱟᱪᱪᱷᱟ, ᱱᱚᱰᱮ ᱨᱤᱱ ᱢᱟᱹᱡᱷᱤ ᱠᱚ ᱱᱟᱦᱟᱜ ᱪᱤᱞᱤ ᱛᱟᱵᱚ ᱧᱩᱛᱩᱢ? ᱵᱷᱟᱫᱚ ᱢᱟᱹᱡᱷᱤ᱾ ᱴᱷᱤᱠ ᱜᱮᱭᱟ᱾ ᱦᱟᱱᱛᱮ ᱥᱮᱴᱮᱨ ᱟᱠᱟᱱᱟ᱾ ᱚᱱᱟ ᱤᱭᱟᱹ ᱥᱮᱫ, ᱨᱩᱠᱩ ᱥᱮᱫ᱾ ᱟᱪᱪᱷᱟ᱾ ᱜᱩᱜᱩ, ᱡᱟᱣ ᱫᱚ ᱦᱟᱴ ᱯᱟᱛᱟ ᱪᱮ ᱵᱩᱨᱩ ᱦᱟᱨᱟ ᱠᱚᱢ ᱥᱮᱱᱚᱜᱼᱟ, ᱟᱨ ᱚᱱᱠᱟ ᱫᱚ ᱜᱟᱛᱮ ᱥᱟᱶ ᱚᱲᱟᱜ ᱩᱲᱤ ᱦᱟᱹᱠᱩ ᱜᱚᱡ ᱠᱚᱢ ᱜᱚᱡ ᱦᱚᱸᱢ ᱥᱮᱱᱚᱜᱼᱟ᱾ ᱟᱫᱚ ᱧᱩᱛᱩᱢ ᱛᱮᱫ ᱛᱮᱠᱚ ᱥᱮᱴᱮᱨ ᱟᱠᱟᱱᱟ ᱠᱤᱱ, ᱵᱟᱠᱷᱟᱱ ᱫᱚ ᱚᱱᱟ ᱤᱭᱟᱹ ᱠᱚ ᱦᱟᱨᱟ᱾ ᱱᱤᱛᱚᱜ ᱫᱚ ᱢᱮᱱ ᱜᱟᱱᱚᱜᱼᱟ ᱠᱤ ᱟᱹᱵᱤᱱ ᱫᱚ ᱱᱟᱦᱟᱜ ᱢᱟᱱᱮ ᱠᱤ ᱡᱟᱸᱜᱟ ᱨᱮᱱᱟᱝ ᱯᱟᱹᱴᱤ ᱵᱚᱛᱚᱨ ᱛᱮ ᱨᱟᱠᱟᱵ ᱮᱱᱟ᱾ ᱱᱤᱛᱚᱜ ᱱᱚᱝᱠᱟ ᱯᱟᱲᱟᱜᱼᱟ, ᱡᱟᱦᱟᱸ ᱥᱮᱫ ᱵᱤᱱ ᱥᱮᱱᱚᱜᱼᱟ, ᱢᱟᱱᱮ ᱟᱭᱳ ᱛᱟᱨᱟ ᱜᱮᱥᱟᱜ ᱢᱟᱱᱮ ᱵᱟᱵᱟ ᱵᱟᱹᱱᱩᱜ ᱠᱚᱣᱟ᱾ ᱩᱱᱤ ᱟᱨ ᱫᱟᱫᱟ ᱢᱟᱨᱟᱝ ᱦᱚᱲ ᱦᱚᱸ ᱢᱮᱱᱟᱜ ᱠᱚᱣᱟ, ᱦᱩᱰᱤᱧ ᱫᱟᱫᱟ ᱠᱚᱦᱚᱸ᱾ ᱢᱤᱫ ᱦᱩᱰᱤᱧ ᱢᱤᱫ ᱦᱚᱸ ᱠᱚᱲᱟ ᱢᱮᱱᱟᱭᱟ᱾ ᱛᱚ ᱡᱟᱦᱟᱸ ᱥᱮᱫ ᱜᱮ ᱡᱟᱦᱟᱸ ᱜᱮᱵᱤᱱ ᱥᱮᱱᱚᱜᱼᱟ, ᱦᱟᱴ ᱯᱟᱛᱟ ᱠᱚ, ᱛᱚ ᱚᱲᱟᱜ ᱨᱮ ᱞᱟᱹᱭ ᱦᱚᱴᱚ ᱠᱟᱛᱮ, ᱟᱨ ᱡᱟᱦᱟᱸ ᱯᱟᱛᱟ ᱵᱤᱱ ᱪᱟᱞᱟᱣ ᱞᱮᱱᱠᱷᱟᱱ ᱫᱚ ᱡᱚᱢᱟᱜ ᱠᱚᱢᱟ ᱱᱟᱦᱟᱜ ᱱᱤᱦᱟᱹᱛ ᱵᱤᱱ ᱟᱹᱜᱩ ᱛᱚᱨᱟᱭᱟ ᱨᱩᱣᱟᱹᱲ ᱦᱤᱡᱩᱜ᱾ ᱟᱫᱚ ᱛᱟᱨᱟ ᱠᱚᱛᱮ ᱟᱭᱳ ᱢᱮᱱᱟᱭᱟ, ᱟᱨ ᱦᱩᱰᱤᱧ ᱵᱚᱭᱦᱟ ᱦᱚᱸ ᱢᱮᱱᱟᱭᱟ, ᱟᱨ ᱫᱟᱫᱟ ᱟᱨ ᱫᱤᱫᱤ ᱛᱟᱹᱠᱤᱱ ᱦᱚᱸ ᱢᱮᱱᱟᱜ ᱠᱤᱱᱟ᱾ ᱢᱮᱱ ᱜᱟᱱᱚᱜᱼᱟ, ᱠᱟᱛᱷᱟ ᱨᱮᱫᱚ ᱢᱮᱱᱟᱜ ᱜᱮᱭᱟ ᱟᱞᱮᱭᱟᱜ ᱫᱚ, ᱛᱚ ᱢᱟᱨᱟᱝ ᱦᱚᱲ ᱡᱟᱦᱟᱸᱭ ᱟᱭᱳ ᱱᱟᱦᱟᱜ ᱛᱟᱨᱟ ᱠᱚᱛᱮ ᱢᱮᱱᱟᱭᱟ, ᱩᱱᱤᱜᱮ ᱮᱢᱟ ᱵᱚᱱᱟᱭ, ᱮᱢᱟᱭ ᱵᱤᱱ, ᱩᱱᱤᱜᱮ ᱱᱟᱦᱟᱜ ᱮ ᱦᱟᱹᱴᱤᱧᱟ, ᱜᱟᱱᱟᱭ ᱩᱱᱤ᱾ ᱟᱨ ᱟᱹᱵᱤᱱᱟᱜ ᱟᱹᱜᱩ ᱠᱟᱛᱮ ᱦᱟᱹᱴᱤᱧ ᱟᱹᱵᱤᱱ, ᱟᱹᱵᱤᱱᱟᱜ ᱡᱤᱱᱤᱥ ᱠᱟᱱᱟ, ᱛᱚ ᱟᱹᱵᱤᱱ ᱚᱠᱟ ᱞᱮᱠᱟ ᱵᱤᱱ ᱦᱟᱹᱴᱤᱧᱟ? ᱵᱟᱝᱠᱷᱟᱱ ᱟᱭᱳᱣᱟᱜ ᱢᱚᱱᱮ ᱦᱚᱸ ᱛᱟᱭ ᱠᱟᱹᱴᱤᱡ ᱫᱩᱠᱚᱜᱼᱟ᱾ ᱱᱮᱛᱟᱨ ᱫᱚ ᱱᱚᱜᱼᱚ ᱱᱚᱝᱠᱟ ᱠᱚ ᱮᱢ ᱜᱤᱰᱤ ᱠᱟᱱᱟ᱾ ᱚᱱᱟ ᱩᱭᱦᱟᱹᱨ ᱠᱟᱛᱮ᱾ ᱵᱟᱠᱷᱟᱱ ᱠᱩᱞᱤ ᱫᱚ ᱦᱩᱱᱟᱹᱝ, ᱟᱞᱮᱭᱟᱜ ᱠᱩᱞᱤ ᱫᱚ ᱦᱩᱱᱟᱹᱝ ᱮᱴᱟᱜ ᱞᱮᱠᱟ ᱢᱮᱱᱟᱜᱼᱟ᱾ ᱟᱹᱵᱤᱱ ᱫᱚ ᱪᱚᱠᱟᱜ ᱪᱮᱫ ᱵᱤᱱ ᱚᱱᱠᱟ ᱫᱷᱟᱨᱟ ᱜᱮ ᱜᱟᱞᱢᱟᱨᱟᱣ᱾ ᱚᱱᱟ ᱠᱟᱱᱟ ᱢᱟᱱᱮ, ᱚᱱᱟ ᱫᱚ ᱦᱟᱸᱜ ᱵᱟᱞᱮ ᱢᱮᱱᱟ᱾ ᱚᱱᱟ ᱞᱮᱠᱟ ᱦᱤᱥᱟᱹᱵ ᱵᱩᱨᱩ ᱦᱟᱨᱟ ᱵᱤᱱ ᱥᱮᱱᱚᱜᱼᱟ, ᱥᱮ ᱡᱟᱭᱦᱳᱠ ᱡᱟᱦᱟᱸ ᱛᱮᱜᱮ ᱜᱟᱛᱮ ᱥᱟᱞᱟᱜ, ᱩᱱᱠᱩ ᱟᱭᱳ ᱟᱨ ᱢᱟᱨᱟᱝ ᱠᱩᱲᱤ ᱫᱟᱫᱟ ᱫᱤᱫᱤ ᱛᱟᱹᱠᱤᱱ ᱫᱚ ᱞᱟᱹᱭ ᱦᱚᱴᱚ ᱠᱟᱛᱮ ᱜᱮ᱾ ᱮᱱᱠᱷᱟᱱ ᱫᱚ ᱡᱚᱛᱚ ᱦᱚᱲ ᱠᱚ ᱴᱷᱤᱠᱟᱹ ᱫᱟᱲᱮᱭᱟᱜᱼᱟ, ᱵᱟᱝ ᱚᱱᱛᱮ ᱥᱮᱱ ᱟᱠᱟᱱᱟ᱾ ᱚᱠᱚᱭ ᱪᱚ ᱫᱚᱨᱠᱟᱨ ᱨᱮ ᱦᱮᱡ ᱜᱚᱫᱚᱜᱼᱟᱭ, ᱢᱮᱱᱟ, "ᱚᱠᱟ ᱨᱮ ᱢᱮᱱᱟᱭᱟ?" ᱩᱱᱠᱩ ᱪᱚ ᱵᱟᱞᱮ ᱵᱟᱲᱟᱭᱟ᱾ ᱚᱱᱟ ᱠᱟᱛᱷᱟ ᱠᱷᱟᱱ ᱛᱟᱦᱮᱸ ᱠᱟᱛᱮ ᱚᱱᱟ ᱵᱟᱞᱮ ᱵᱟᱲᱟᱭᱟ, ᱢᱮᱱᱟ᱾ ᱵᱟᱝ ᱜᱮ᱾ ᱩᱱᱠᱩ ᱠᱚ ᱵᱟᱰᱟᱭ ᱠᱟᱛᱮ ᱠᱚ ᱞᱟᱹᱭ ᱫᱟᱲᱮᱭᱟᱜᱼᱟ, ᱵᱟᱝ ᱚᱱᱛᱮ ᱥᱮᱱ ᱟᱠᱟᱱᱟᱭ᱾ ᱟᱨᱦᱚᱸ ᱠᱤᱪᱷᱩ ᱜᱷᱟᱹᱲᱤᱡ ᱯᱚᱨᱮ ᱦᱟᱸᱜ ᱦᱮᱡ ᱜᱚᱫᱚᱜ ᱢᱮ᱾ ᱚᱱᱟ ᱞᱮᱠᱟ᱾ ᱟᱪᱪᱷᱟ, ᱛᱤᱨᱤᱞ ᱛᱟᱨᱚᱵ ᱠᱚᱦᱚᱸ ᱵᱤᱱ ᱟᱹᱜᱩᱭᱟ, ᱚᱱᱠᱟ ᱜᱮ ᱵᱩᱨᱩ ᱠᱷᱚᱱ ᱵᱤᱱ ᱛᱤᱭᱳᱜ ᱟᱹᱜᱩᱭᱟ, ᱡᱟᱦᱟᱸ ᱛᱤᱱᱟᱹᱜ ᱚᱸᱰᱮ ᱢᱟᱵᱤᱱ ᱡᱚᱢ ᱦᱟᱛᱟᱲ ᱧᱚᱜᱮᱫ ᱜᱮᱭᱟ ᱢᱟᱲᱟᱝ ᱨᱮ, ᱛᱤᱭᱳᱜ ᱜᱚᱫ ᱢᱮ᱾ ᱡᱚᱢ ᱠᱟᱛᱮ ᱵᱤᱱ ᱦᱤᱡᱩᱜᱼᱟ, ᱛᱚ ᱟᱭᱳ ᱵᱤᱱ ᱮᱢᱟᱫ ᱞᱮᱠᱷᱟᱱ ᱚᱸᱰᱮ ᱛᱟᱭᱚᱢ ᱟᱨ ᱢᱚᱱᱮ ᱴᱟᱜ ᱵᱟᱭ ᱠᱩᱥᱤᱜ ᱛᱮ ᱡᱚᱛᱚ ᱦᱚᱲ ᱦᱟᱹᱴᱤᱧ ᱟᱹᱜᱩᱭᱟ, ᱦᱮᱸ ᱥᱮ? ᱚᱱᱮ ᱚᱱᱠᱟ᱾ ᱟᱭᱳ ᱵᱮᱜᱚᱨ ᱫᱚ ᱡᱟᱦᱟᱱᱟᱜ ᱵᱟᱠᱚ ᱠᱟᱹᱢᱤᱭᱟ, ᱢᱟᱱᱮ ᱠᱤ ᱡᱚᱢ ᱡᱤᱱᱤᱥ ᱠᱚ ᱟᱹᱜᱩ ᱠᱮᱜᱼᱟᱢ, ᱦᱟᱯᱮ ᱤᱧ ᱫᱚ ᱱᱤᱛᱚᱜ ᱠᱚᱪᱟ ᱥᱮᱫ ᱤᱧ ᱡᱚᱢ ᱧᱚᱜ ᱠᱮᱫᱟ ᱱᱤᱛᱚᱜ ᱫᱚ᱾ ᱦᱳᱭ, ᱟᱨ ᱟᱹᱵᱤᱱ ᱦᱚᱸ ᱞᱟᱹᱯᱟᱹᱭ ᱠᱟᱛᱮ ᱜᱮ᱾ ᱟᱹᱵᱤᱱ ᱦᱚᱸ ᱵᱤᱱ ᱵᱟᱹᱦᱩᱭ ᱪᱟᱞᱟᱜ ᱠᱟᱱᱟ, ᱢᱚᱱᱮ ᱠᱚᱨᱚ, ᱟᱢ ᱠᱷᱟᱹᱛᱤᱨ ᱞᱟᱹᱭ ᱟᱢᱟ᱾ ᱟᱢ ᱚᱱᱟ ᱛᱷᱟᱠ ᱨᱮ ᱵᱟᱹᱱᱩᱜ ᱢᱮ, ᱟᱭᱳ ᱞᱟᱹᱭ ᱟᱭᱟ᱾ ᱟᱭᱳ ᱵᱟᱹᱱᱩᱜ ᱮᱭᱟ, ᱚᱱᱟ ᱟᱡ ᱥᱟᱯᱲᱟᱣ ᱵᱟᱲᱟ ᱠᱟᱛᱮ ᱚᱠᱟ ᱥᱮᱫ ᱮ ᱥᱮᱱ ᱜᱚᱫ ᱟᱠᱟᱱᱟ, ᱮᱱᱠᱷᱟᱱ ᱢᱟᱨᱟᱝ ᱠᱩᱲᱤ ᱦᱚᱸ ᱞᱟᱹᱭ ᱟᱭᱟ᱾ ᱢᱟᱲᱟᱝ ᱫᱚ ᱛᱟᱦᱮᱱ ᱵᱟᱝ ᱞᱟᱹᱭ ᱠᱟᱛᱮ ᱜᱮᱢ ᱪᱟᱞᱟᱜ ᱠᱟᱱ ᱛᱟᱦᱮᱸᱫ᱾ ᱱᱤᱛᱚᱜ ᱫᱚ ᱢᱚᱱᱮ ᱠᱮᱜᱼᱟᱢ ᱛᱚ, ᱦᱳᱭ, ᱱᱚᱜᱼᱚᱭ ᱱᱚᱝᱠᱟ ᱱᱟᱦᱟᱜ᱾ ᱟᱨ ᱵᱟᱹᱦᱩ ᱦᱚᱸ ᱡᱟᱦᱟᱸ ᱡᱤᱱᱤᱥ ᱮ ᱞᱟᱹᱭ ᱠᱮᱜᱼᱟ ᱡᱮ ᱢᱟᱢᱚ ᱟᱭᱳ ᱟᱨ ᱵᱟᱵᱟ ᱟᱭᱳ ᱠᱚ ᱵᱟᱹᱱᱩᱜ ᱠᱚᱣᱟ, ᱮᱱᱠᱷᱟᱱ ᱫᱚ ᱟᱞᱮ ᱫᱚ ᱵᱟᱞᱮ ᱚᱞᱮᱫ ᱨᱮᱦᱚᱸ ᱱᱟᱦᱟᱜ, ᱟᱞᱮᱭᱟᱜ ᱠᱟᱱ ᱵᱚᱪᱷᱚᱨ ᱨᱮᱞᱮ ᱨᱮᱠᱚᱨᱰ ᱠᱟᱛᱮ ᱞᱮ ᱫᱚᱦᱚ ᱠᱟᱜᱼᱟ᱾ ᱡᱟᱦᱟᱸ ᱛᱤᱱᱟᱹᱜ, ᱡᱟᱦᱟᱸ ᱦᱤᱞᱳᱜ ᱟᱨ ᱢᱤᱫ ᱫᱤᱱ ᱦᱤᱞᱳᱜ ᱱᱚᱣᱟ ᱵᱟᱵᱚᱫ ᱛᱮ ᱫᱩᱲᱩᱵ ᱦᱩᱭᱩᱜᱼᱟ, ᱩᱱ ᱡᱚᱦᱚᱜ ᱱᱚᱣᱟ ᱠᱟᱛᱷᱟ ᱱᱟᱦᱟᱜ ᱞᱮ ᱞᱟᱹᱭ ᱥᱚᱫᱚᱨ ᱫᱟᱲᱮᱭᱟᱜᱼᱟ᱾ ᱡᱟᱦᱟᱸ ᱱᱚᱝᱠᱟ ᱱᱚᱝᱠᱟ, ᱟᱫᱚ ᱡᱟᱦᱟᱸ ᱱᱤᱛᱚᱜ ᱞᱟᱹᱭ ᱟᱠᱟᱫᱼᱟ, ᱚᱱᱟ ᱜᱮ ᱱᱟᱦᱟᱜ ᱚᱱᱟ ᱜᱮ, ᱦᱳᱭ᱾ ᱥᱟᱵ ᱫᱚᱦᱚ᱾ ᱟᱞᱮ ᱫᱚ ᱱᱚᱝᱠᱟ ᱱᱚᱝᱠᱟ ᱞᱮ ᱞᱟᱹᱭ ᱫᱟᱲᱮᱭᱟᱜᱼᱟ᱾ ᱠᱟᱛᱷᱟ ᱠᱚᱫᱚ ᱱᱚᱰᱮ ᱜᱮᱵᱚᱱ ᱢᱩᱪᱟᱹᱫ ᱮᱫᱟ᱾ ᱮ ᱵᱟᱹᱦᱩ, ᱦᱮᱸ? ᱫᱩ ᱟᱹᱵᱤᱱᱟᱜ ᱦᱟᱹᱥᱭᱟᱹᱨ ᱛᱟᱹᱵᱤᱱ ᱟᱹᱜᱩᱭ᱾ ᱦᱟᱹᱥᱭᱟᱹᱨ ᱢᱟᱱᱮ ᱪᱮᱫ ᱱᱟᱦᱟᱜ? ᱪᱤᱠᱟᱹ ᱪᱮᱫ? ᱦᱳᱭ, ᱫᱟᱜ ᱡᱚᱢ ᱦᱩᱭᱩᱜᱼᱟ᱾ ᱟᱫᱚ, ᱦᱳᱭ᱾ ᱟᱪᱪᱷᱟ᱾ ᱚᱱᱟ ᱦᱚᱸ ᱨᱚᱲ ᱨᱮ ᱢᱮᱱᱟᱜᱼᱟ, ᱫᱟᱜ ᱠᱚᱢ ᱞᱚᱞᱚ ᱟᱠᱟᱫ ᱥᱮ ᱵᱟᱝ, ᱥᱟᱥᱟᱝ ᱫᱷᱟᱨᱟ ᱦᱚᱸ ᱚᱱᱟ ᱠᱟᱛᱷᱟ ᱠᱚ ᱢᱮᱱᱟᱜᱼᱟ᱾ ᱟᱫᱚ ᱚᱱᱟ ᱫᱚ ᱵᱟᱝ, ᱟᱹᱞᱤᱧ ᱞᱤᱧ ᱜᱟᱞᱢᱟᱨᱟᱣᱟ ᱢᱟᱱᱮ ᱯᱞᱮᱱ᱾ ᱨᱚᱲ ᱠᱚ ᱪᱤᱠᱟᱹ ᱪᱚ ᱵᱟᱝ᱾ ᱠᱷᱚᱡᱚᱜ ᱠᱟᱛᱷᱟ ᱠᱚ ᱢᱮᱱᱟ᱾ ᱚᱱᱟ ᱨᱮᱜᱮ, ᱚᱱᱟ ᱦᱚᱞᱟ ᱪᱟᱵᱟ ᱠᱟᱱᱟ᱾ ᱛᱮᱦᱮᱧ ᱦᱚᱸ ᱡᱚᱡᱚᱢ ᱡᱟᱭᱜᱟ ᱵᱟᱱᱟ ᱦᱚᱲ ᱵᱟᱝ᱾ ᱦᱚᱸ, ᱯᱷᱳᱴᱳ ᱵᱟᱲᱟᱭᱮᱫ ᱵᱮᱱᱟ ᱠᱚ ᱠᱟᱠᱟ ᱵᱟ, ᱠᱚᱭᱚᱜ ᱵᱟᱲᱟ ᱧᱚᱜ ᱵᱤᱱ᱾ ᱟᱞᱚᱵᱤᱱ ᱞᱟᱡᱟᱜᱼᱟ᱾ ᱵᱚᱞ ᱜᱚᱰᱟ ᱨᱮᱱᱟᱜ ᱵᱚᱱ ᱟᱸᱠᱟ ᱧᱚᱜ ᱠᱟᱜᱼᱟ ᱱᱚᱣᱟ ᱫᱚ᱾ ᱦᱳᱭ, ᱫᱤᱥᱚᱢ ᱦᱚᱲ ᱠᱚ ᱦᱤᱡᱩᱜ ᱥᱚᱢᱚᱭ ᱠᱚ ᱧᱮᱞ ᱧᱚᱜᱟ᱾ ᱮ ᱪᱷᱳᱴᱳ ᱵᱟᱹᱵᱩ, ᱱᱚᱜᱼᱚᱭ ᱛᱟᱞᱟᱝ ᱠᱮᱢᱮᱨᱟ ᱧᱚᱜ ᱠᱤᱱ ᱢᱮᱭᱟ᱾ ᱳᱭ ᱚᱠᱟ ᱠᱚᱪᱟ ᱥᱮᱫ ᱨᱮ ᱢᱮᱱᱟᱢᱟ? ᱦᱮᱸ, ᱯᱷᱳᱴᱳ ᱧᱚᱜ ᱠᱤᱱ ᱢᱮ ᱛᱟᱞᱟᱝ᱾ ᱵᱟᱝᱞᱟ ᱠᱟᱛᱷᱟ ᱨᱮᱦᱚᱸ ᱢᱮᱱᱟᱜ ᱜᱮᱭᱟ᱾ ᱥᱚᱡᱷᱮ ᱧᱚᱜ ᱛᱮ ᱠᱚᱭᱚᱜ ᱧᱚᱜ ᱦᱚᱪᱚ ᱠᱤᱱ ᱢᱮ᱾ ᱠᱚᱭᱚᱜ ᱟᱹᱠᱤᱱ ᱵᱟᱹᱠᱤᱱ ᱠᱚᱭᱚᱜ ᱠᱷᱟᱱ ᱴᱮᱥᱟ ᱦᱩᱭᱩᱜᱼᱟ ᱱᱚᱛᱮ ᱨᱮ᱾ ᱦᱳᱭ᱾ ᱫᱮᱭᱟ, ᱠᱟᱪᱟ ᱯᱷᱳᱴᱳ ᱭᱟ᱾ ᱵᱟᱝ ᱜᱮ᱾ ᱵᱟᱹᱠᱤᱱ ᱠᱚᱭᱚᱜ ᱞᱟᱛᱟᱨ ᱠᱷᱚᱱ ᱯᱷᱳᱴᱳ ᱦᱩᱭᱩᱜᱼᱟ᱾ ᱟᱹᱵᱤᱱ ᱡᱟᱦᱟᱸ ᱠᱷᱚᱱᱟᱜ ᱜᱮ ᱠᱮᱢᱮᱨᱟ ᱠᱤᱱ᱾ ᱪᱮᱞᱮ? ᱮᱭ ᱜᱚᱢᱠᱮ ᱟᱢ ᱫᱚ? ᱟᱡᱟᱜ ᱟᱡᱟᱜ ᱴᱷᱮᱱ ᱞᱟᱝ ᱤᱫᱤᱭᱟ᱾ ᱯᱷᱳᱴᱳ ᱞᱟᱝ ᱫᱮᱠᱷᱟᱣ᱾ ᱨᱟᱡᱩ ᱯᱷᱳᱴᱳ ᱪᱟᱵᱟ ᱠᱮᱜᱼᱟ᱾ ᱟᱨ ᱤᱭᱟᱹ, ᱦᱟᱸᱰᱮ ᱤᱭᱟᱹ ᱨᱮ ᱵᱷᱚᱨᱟᱣ ᱦᱩᱭᱩᱜ ᱛᱟᱢᱟ᱾ ᱱᱚᱣᱟ ᱜᱮ ᱢᱮᱱᱟᱜᱼᱟ᱾ ᱚᱱᱟ ᱞᱟᱝ ᱠᱟᱱᱟ ᱦᱟᱹᱱᱤ ᱛᱟᱭᱚᱢ ᱨᱮ᱾ ᱠᱟᱴᱠᱚᱢ ᱠᱤᱱ᱾ ᱪᱟᱵᱟᱭᱮᱱ ᱠᱷᱟᱱ ᱠᱚ ᱦᱚᱸ, ᱢᱟ ᱚᱱᱟ ᱫᱚ ᱚᱸᱰᱮ ᱛᱩᱫ ᱢᱮ᱾ ᱪᱟᱵᱟᱭᱮᱱᱟ ᱠᱚ? ᱢᱮᱱᱟᱜ ᱠᱚᱜᱮᱭᱟ᱾ ᱪᱟᱵᱟᱭᱮᱱᱟ ᱪᱮ ᱠᱚ? ᱦᱟᱯᱮ, ᱢᱮᱱᱟᱜ ᱠᱚᱣᱟ᱾ ᱫᱟᱜ ᱮ ᱮ ᱢᱟᱢᱟ, ᱢᱟᱨᱟᱝ ᱴᱤᱠᱟᱹ᱾ ᱟᱨᱮ ᱤᱭᱟᱹ, ᱠᱟᱹᱡ ᱫᱷᱟᱨᱟ, ᱠᱟᱹᱡ ᱫᱷᱟᱨᱟ, ᱠᱟᱹᱡ ᱫᱷᱟᱨᱟ, ᱠᱟᱹᱡ ᱫᱷᱟᱨᱟ ᱚᱱᱛᱮ ᱧᱚᱜ᱾ ᱦᱟᱹᱱᱤ ᱢᱟᱢᱟ ᱞᱟᱹᱭ ᱵᱚᱦᱚᱜ᱾ ᱦᱟᱹᱱᱤ ᱢᱟᱢᱟ᱾ ᱟᱪᱪᱷᱟ, ᱟᱨ ᱢᱤᱫᱴᱮᱱ ᱠᱟᱛᱷᱟ, ᱱᱚᱣᱟ ᱫᱚ ᱵᱟᱲᱟᱭ ᱜᱮᱭᱟ ᱵᱚᱱ ᱡᱚᱛᱚ ᱦᱚᱲ᱾ ᱱᱟᱨᱟᱭᱚᱱᱯᱩᱨ ᱛᱮᱜᱮ ᱟᱨ ᱠᱩᱞᱦᱤ ᱫᱚ ᱢᱮᱱᱟᱜᱼᱟ᱾ ᱢᱮᱱ ᱜᱟᱱᱚᱜᱼᱟ, ᱱᱟᱨᱟᱭᱚᱱᱯᱩᱨ ᱨᱮ 17ᱴᱤ ᱟᱨ ᱢᱮᱱᱟᱜᱼᱟ᱾ ᱦᱟᱱᱟ, ᱦᱟᱱᱟ ᱡᱟᱸᱜᱟ ᱟᱨ ᱦᱮᱞᱳ᱾ ᱦᱚᱸ᱾ ᱵᱟᱱᱟ? ᱦᱳᱭ᱾ ᱟᱪᱪᱷᱟ, ᱦᱳᱭ᱾ ᱦᱳᱭ, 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 ᱦᱳᱭ᱾ ᱟᱨ ᱵᱟᱠᱷᱟᱱ ᱤᱭᱟᱹ, ᱚᱸᱰᱮ ᱠᱚ ᱠᱷᱩᱞᱟᱹᱣ ᱟᱠᱟᱫ ᱤᱭᱟᱹ ᱜᱮᱨᱮᱡᱽ᱾ ᱚᱸᱰᱮ ᱫᱩᱲᱩᱵ ᱠᱚᱜ ᱢᱮ᱾ ᱟᱪᱪᱷᱟ, ᱴᱷᱤᱠ ᱜᱮᱭᱟ, ᱱᱚᱰᱮ ᱫᱩᱲᱩᱵ ᱠᱚᱜ ᱢᱮ, ᱟᱢ ᱦᱚᱸ ᱥᱟᱵ ᱢᱮ᱾ ᱛᱤᱱᱟᱹᱜ ᱢᱟᱥᱮ ᱞᱟᱹᱭ ᱢᱮ? ᱠᱟᱴᱠᱚᱢ ᱦᱚᱯᱚᱱ᱾ ᱤᱱᱟᱹ ᱜᱮ᱾ ᱡᱚᱦᱟᱨ ᱞᱮᱯᱮ᱾ ᱟᱨ ᱵᱟᱠᱚ ᱟᱲᱟᱜᱚᱜ ᱠᱷᱟᱱ ᱫᱚ ᱩᱱᱤ ᱫᱚ ᱥᱟᱵ ᱠᱚᱣᱟ᱾ ᱱᱤᱛᱚᱜ ᱯᱟᱞᱮᱱ ᱠᱚ ᱟᱬᱜᱚᱱᱟ ᱱᱟᱦᱟᱜ᱾ ᱟᱪᱪᱷᱟ, ᱱᱩᱠᱩ ᱠᱟᱴᱠᱚᱢ ᱫᱚ ᱚᱱᱠᱟᱱ ᱨᱟᱱ ᱛᱮ ᱠᱚ ᱜᱚᱡᱚᱜᱼᱟ᱾ ᱚᱱᱟ ᱪᱷᱟᱞ ᱫᱚ ᱵᱟᱭ ᱫᱚᱨᱠᱟᱨᱚᱜᱼᱟ, ᱨᱟᱥᱟ ᱪᱩᱰᱩᱨ ᱟᱫ ᱠᱚ ᱠᱷᱟᱱ ᱜᱮᱠᱚ ᱜᱚᱡᱚᱜᱼᱟ᱾ ᱟᱪᱪᱷᱟ, ᱠᱩᱞᱤ ᱠᱚᱵᱤᱱ ᱥᱮ ᱱᱩᱠᱩ ᱫᱚ ᱫᱷᱤᱨᱤ ᱞᱟᱛᱟᱨ ᱨᱮᱱ ᱠᱟᱴᱠᱚᱢ ᱪᱮ ᱱᱩᱠᱩ ᱫᱟᱜ ᱨᱮᱱ ᱠᱟᱴᱠᱚᱢ? ᱵᱟᱵᱟ ᱨᱮ᱾ ᱟᱢ ᱫᱚ ᱚᱱᱟ ᱦᱳᱥᱴᱮᱞ ᱪᱷᱩᱴᱤ ᱠᱟᱛᱮ ᱮᱢ ᱱᱚᱝᱠᱟᱭ ᱫᱚ, ᱱᱚᱝᱠᱟ ᱠᱚ ᱞᱟᱜᱟᱜᱼᱟ᱾ ᱯᱟᱹᱪᱷᱞᱟᱹ ᱡᱟᱭᱜᱟ ᱠᱚᱨᱮ᱾ ᱥᱟᱵ ᱟᱠᱟᱫ ᱠᱚᱣᱟ ᱠᱤᱱ ᱦᱟᱹᱠᱩ ᱞᱮᱠᱟ᱾ ᱚᱪᱚᱜ ᱵᱤᱱ ᱱᱤᱛᱚᱜ ᱫᱚ᱾ ᱩᱱᱟᱹᱜ ᱜᱟᱹᱲᱠᱤᱭᱟᱹ ᱠᱚ ᱥᱟᱵ ᱠᱚᱣᱟ ᱠᱤᱱ᱾ ᱚᱱᱟ ᱠᱚᱫᱚ ᱟᱞᱟᱝᱟᱜ ᱫᱚ ᱜᱟᱱᱚᱜ ᱜᱮᱫᱚ᱾ ᱟᱯᱮ ᱜᱟᱱᱚᱜ ᱜᱮᱭᱟ ᱟᱞᱟᱝᱟᱜ ᱫᱚ᱾ ᱠᱷᱟᱹᱞᱤ ᱟᱢ ᱢᱟ᱾ ᱟᱹᱰᱤ ᱦᱚᱲ ᱟᱯᱮ᱾ ᱨᱟᱡᱩ, ᱟᱢ ᱦᱚᱸ ᱢᱮᱥᱟᱜ ᱢᱮ᱾ ᱤᱧᱟᱹᱜ ᱟᱹᱰᱤ ᱥᱮᱴᱮᱨᱚᱜ ᱠᱟᱱ᱾ ᱥᱩᱨ ᱡᱟᱨᱣᱟ᱾ ᱠᱟᱴᱠᱚᱢ ᱫᱟᱜ ᱚᱠᱟᱨᱮ? ᱢᱟᱱᱮ ᱛᱤᱥ ᱠᱷᱚᱱ ᱠᱚ ᱨᱟᱠᱟᱵ ᱮᱫ ᱠᱟᱱᱟ? ᱫᱟᱜ ᱟᱠᱟᱫ ᱫᱚ ᱦᱚᱞᱟ ᱢᱟᱫᱷᱮᱨ᱾ ᱨᱟᱠᱟᱵ ᱤᱫᱤ ᱠᱟᱱᱟ ᱠᱚ᱾ ᱟᱨ ᱵᱟᱭ ᱮᱢᱟ ᱯᱮᱭᱟ ᱱᱟᱦᱟᱜ᱾ ᱟᱠᱚ ᱪᱮᱫ ᱠᱚ ᱚᱸᱰᱮ ᱠᱚ ᱠᱟᱛᱷᱟᱜ ᱠᱟᱱᱟ᱾ ᱪᱚᱠᱞᱮᱴ ᱫᱚ ᱢᱤᱫ ᱰᱚᱵᱟ ᱫᱚ ᱦᱩᱭᱩᱜᱼᱟ᱾ ᱦᱚᱸ, ᱦᱩᱭᱱᱟ᱾ ᱠᱟᱛᱮ ᱜᱮ ᱦᱩᱭᱩᱜᱼᱟ᱾ ᱟᱨ ᱦᱟᱸᱜ ᱢᱮᱱᱟᱜ ᱫᱚ᱾ ᱡᱚᱦᱟᱨ ᱯᱮ, ᱦᱳᱭ᱾ ᱡᱚᱦᱟᱨ ᱯᱮ, ᱡᱚᱦᱟᱨ ᱯᱮ᱾ ᱡᱚᱛᱚ ᱦᱚᱲ ᱥᱟᱵ ᱯᱮ᱾ ᱦᱩᱭᱱᱟ ᱠᱚ, ᱦᱩᱭᱱᱟ᱾ ᱵᱟᱹᱧ ᱠᱟᱴᱠᱚᱢ᱾ ᱞᱟᱥ ᱨᱮ᱾ ᱟᱫᱚ ᱵᱟᱠᱷᱟᱡ ᱪᱤᱠᱟᱹ ᱵᱟᱸᱫᱮ ᱧᱚᱜᱚᱜ ᱢᱮ ᱵᱟᱹᱵᱩ᱾ ᱦᱟᱱᱛᱮ ᱠᱚᱫᱚ ᱵᱟᱹᱱᱩᱜ ᱠᱚᱣᱟ ᱪᱮ? ᱦᱮᱸ? ᱵᱟ, ᱫᱩ᱾ ᱠᱟᱯᱟᱴ ᱠᱚᱠᱚ ᱩᱰᱩᱠᱚᱜ ᱠᱟᱱᱟ ᱪᱮ ᱵᱟᱝᱟ? ᱟᱹᱰᱤ ᱜᱟᱱ ᱢᱮᱱᱟᱜ ᱠᱚᱣᱟ᱾ ᱚᱠᱟ ᱨᱮᱯᱮ ᱤᱭᱟᱹ? ᱦᱟᱸᱰᱮ ᱠᱚ ᱵᱚᱞᱚᱱ ᱠᱟᱱᱟ, ᱦᱟᱸᱰᱮ ᱵᱚᱞᱚᱱ ᱵᱤᱱ, ᱦᱟᱸᱰᱮ᱾ ᱦᱮᱸ, ᱢᱮᱱ ᱢᱮ᱾ ᱥᱟᱺᱜᱤᱧ ᱛᱮ ᱥᱩᱨ ᱛᱮ, ᱥᱩᱨ ᱠᱟᱛᱮ ᱵᱚᱱ ᱵᱟᱝᱟ᱾ ᱦᱳᱭ, ᱦᱳᱭ, ᱟᱫᱚ ᱤᱫᱤᱭᱟᱠᱚ ᱱᱤᱛᱚᱜ ᱦᱩᱭᱱᱟ, ᱡᱚᱦᱟᱨ ᱠᱚ᱾ ᱟᱫᱚ ᱵᱟᱝ, ᱟᱫᱚ ᱱᱚᱰᱮ ᱜᱟᱱᱚᱜ ᱜᱮᱭᱟ᱾ ᱜᱟᱱᱚᱜ ᱜᱮᱭᱟ᱾ ᱦᱟᱱᱛᱮ ᱟᱢ ᱥᱮᱫ ᱠᱚᱢ ᱪᱟᱞᱟᱣ ᱩᱛᱟᱹᱨᱚᱜᱼᱟ ᱥᱮ ᱱᱚᱣᱟ ᱯᱟᱣᱟᱨ ᱚᱱᱠᱟᱧ ᱵᱩᱡᱷᱟᱹᱣ ᱮᱫᱟ᱾ ᱟᱨ ᱱᱚᱝᱠᱟᱢ ᱡᱚᱥ ᱥᱟᱠᱟᱣ ᱞᱮᱠᱷᱟᱱ ᱱᱟᱛᱮ ᱠᱚ ᱜᱚᱴᱟ᱾ ᱦᱳᱭ᱾ ᱟᱫᱚ ᱛᱮᱦᱮᱧ ᱫᱚ ᱵᱟᱭ ᱜᱟᱱᱚᱜ ᱠᱟᱱᱟ, ᱵᱟᱨᱥᱤᱧ ᱯᱚᱨᱮ ᱚᱱᱟ ᱤᱭᱟᱹ ᱡᱤᱱᱤᱥ ᱤᱭᱟᱹ ᱠᱟᱱᱟ, ᱚᱰᱟᱨ ᱜᱮ ᱵᱟᱭ ᱜᱟᱱᱚᱜ ᱠᱟᱱᱟ᱾ ᱚᱰᱟᱨ ᱦᱮᱡ ᱞᱮᱱᱟ᱾ ᱦᱮᱸ᱾ ᱟᱨ ᱵᱟᱨᱥᱤᱧ ᱜᱟᱱ ᱞᱟᱜᱟᱜᱼᱟ, ᱵᱟᱨᱥᱤᱧ ᱯᱮ ᱫᱤᱱ ᱜᱟᱱ ᱞᱟᱜᱟᱜᱼᱟ᱾ ᱯᱮ ᱫᱤᱱ ᱜᱟᱱ ᱞᱟᱜᱟᱜᱼᱟ᱾ ᱪᱟᱨ ᱫᱤᱱ ᱠᱚ ᱦᱚᱞᱟ ᱪᱟᱞᱟᱣ ᱞᱮᱱᱟ, ᱮ ᱛᱩᱯᱷᱟᱱ, ᱟᱞᱟᱝ ᱫᱚ ᱵᱚᱫᱚᱞᱚᱜᱼᱟ ᱞᱟᱝ᱾ ᱢᱟᱱᱮ ᱵᱚᱫᱚᱞ ᱢᱟᱱᱮ ᱪᱮᱫ? ᱵᱚᱫᱚᱞ ᱠᱚᱣᱟ ᱵᱚ ᱟᱞᱟᱝ ᱧᱩᱛᱩᱢ ᱛᱮ᱾ ᱪᱮᱫ ᱞᱟᱹᱜᱤᱫ? ᱟᱞᱟᱝ ᱛᱟᱦᱮᱸ ᱠᱟᱛᱮ, ᱧᱮᱞ ᱢᱮ, ᱵᱟᱵᱮᱨ ᱢᱟ ᱩᱧ ᱩᱧ ᱛᱮᱧ ᱢᱩᱪᱟᱹᱫ ᱞᱮᱜᱼᱟ ᱱᱚᱣᱟ ᱨᱮ, ᱱᱚᱣᱟ ᱚᱲᱟᱜ ᱨᱮ᱾ ᱟᱨᱦᱚᱸ ᱟᱡᱚ ᱠᱟᱛᱮ ᱟᱨᱦᱚᱸ ᱞᱚᱢᱵᱟ ᱱᱤᱛᱚᱜ ᱪᱟᱹᱞᱩ ᱟᱠᱟᱱ ᱜᱮᱭᱟ ᱦᱟᱱᱛᱮ᱾ ᱦᱮᱸ ᱥᱮ? ᱦᱚᱞᱟ ᱜᱤᱧ ᱢᱩᱪᱟᱹᱫ ᱟᱠᱟᱫᱼᱟ ᱚᱱᱟ ᱤᱭᱟᱹ ᱩᱧ ᱦᱟᱸᱜ᱾ ᱟᱨ ᱨᱟᱲᱟ ᱨᱩᱣᱟᱹᱲ ᱠᱟᱛᱮ ᱟᱨᱚ ᱮᱦᱚᱵ ᱨᱩᱣᱟᱹᱲ ᱯᱟᱲᱟᱣ᱾ ᱚᱱᱟ ᱛᱟᱦᱮᱱ ᱜᱮᱭᱟ ᱠᱚ, ᱚᱱᱟ ᱡᱟᱹᱨᱤᱭᱟᱹ ᱦᱚᱸ ᱛᱟᱦᱮᱱ ᱜᱮᱭᱟ᱾ ᱟᱫᱚ ᱱᱟᱥᱮᱱᱟᱜ ᱤᱧ ᱠᱚᱢ ᱮᱱᱟ᱾ ᱴᱷᱤᱠ ᱜᱮᱭᱟ᱾ ᱢᱤᱫ ᱨᱟᱦᱟ ᱫᱚ ᱚᱱᱟ ᱪᱤᱠᱟ ᱯᱷᱟᱭᱫᱟ ᱨᱮ ᱵᱟᱢ ᱛᱟᱦᱮᱱᱟ, ᱚᱠᱟ ᱡᱚᱦᱚᱜ ᱪᱚ ᱵᱷᱩᱞ ᱪᱚ ᱵᱷᱩᱞᱚᱜ᱾ ᱱᱚᱜᱼᱚᱭ ᱱᱚᱝᱠᱟ ᱧᱮᱞ ᱪᱚ ᱠᱮᱫ ᱵᱚᱱᱟᱹᱧ ᱡᱟᱦᱟᱸ ᱪᱮ ᱱᱚᱣᱟ ᱛᱮᱦᱮᱧᱟᱜ ᱵᱷᱤᱰᱤᱭᱳ, ᱡᱟᱦᱟᱸ ᱱᱚᱣᱟ ᱛᱤᱨᱤᱞ ᱛᱟᱨᱚᱵ ᱵᱷᱤᱰᱤᱭᱳ᱾ ᱱᱚᱜᱼᱚᱭ ᱱᱚᱝᱠᱟ ᱱᱟᱦᱟᱜ ᱛᱟᱵᱚᱱ ᱡᱟᱦᱟᱸ ᱪᱮ ᱱᱤᱭᱟᱹ ᱵᱟᱹᱵᱩ ᱠᱚᱲᱟ ᱱᱟᱦᱟᱜ ᱮ ᱟᱹᱜᱩ ᱠᱮᱫᱮᱭᱟ ᱵᱟᱨᱤᱯᱚᱫᱟ ᱩᱫᱽᱲᱟ ᱥᱮᱫ ᱠᱷᱚᱱ, ᱡᱟᱦᱟᱸ ᱪᱮ ᱟᱹᱛᱩ ᱫᱚ ᱱᱟᱦᱟᱜ ᱠᱩᱭᱢᱤ᱾ ᱟᱨ ᱩᱱᱤ ᱵᱟᱹᱵᱩ ᱠᱚᱲᱟ ᱫᱚ ᱱᱟᱦᱟᱜ ᱱᱚᱰᱮᱱᱤᱡ, ᱡᱟᱦᱟᱸ ᱪᱮ ᱟᱞᱮ ᱟᱹᱛᱩ ᱱᱟᱨᱟᱱᱯᱩᱨ ᱨᱤᱱᱤᱡ ᱠᱟᱱᱟᱭ᱾ ᱟᱨ ᱧᱩᱛᱩᱢ ᱫᱚ ᱱᱟᱦᱟᱜ ᱛᱟᱭ ᱱᱩᱭᱟᱜ ᱫᱚ ᱨᱟᱡᱽᱢᱟᱞ ᱢᱩᱨᱢᱩ ᱱᱟᱦᱟᱜ, ᱦᱮᱸ ᱪᱮ᱾ ᱟᱨ ᱠᱩᱲᱤᱭᱟᱜ ᱧᱩᱛᱩᱢ ᱫᱚ ᱱᱟᱦᱟᱜ ᱵᱟᱹᱧ ᱞᱟᱹᱭᱮᱜᱼᱟ᱾ ᱛᱚ ᱩᱱᱠᱩ ᱫᱚ ᱱᱟᱦᱟᱜ ᱠᱚ ᱴᱩᱰᱩᱜᱼᱟ, ᱪᱮᱫᱟᱜ ᱞᱟᱹᱴᱩ ᱜᱮᱭᱟ ᱱᱟᱦᱟᱜ ᱞᱤᱧ, ᱞᱟᱹᱴᱩ ᱦᱚᱲ ᱠᱟᱱᱟᱞᱤᱧ, ᱦᱮᱸ ᱥᱮ᱾ ᱛᱚ ᱱᱚᱜᱼᱚ ᱱᱚᱝᱠᱟ ᱫᱮᱠᱷᱟᱣ ᱵᱤᱱ, ᱱᱚᱜᱼᱚ ᱱᱚᱝᱠᱟ ᱛᱤᱱᱟᱹᱜ ᱟᱹᱰᱤ ᱱᱟᱯᱟᱭ ᱜᱮ ᱛᱤᱨᱤᱞ ᱛᱟᱨᱚᱵ ᱠᱚᱫᱚ ᱱᱟᱦᱟᱜ ᱦᱩᱭ ᱥᱟᱹᱛ ᱮᱱᱟ, ᱟᱹᱰᱤ ᱱᱟᱯᱟᱭ ᱜᱮ ᱱᱟᱦᱟᱜ ᱠᱚ ᱠᱩᱞᱤ ᱠᱮᱫ ᱠᱤᱱᱟ᱾ ᱱᱚᱜᱼᱚ ᱱᱚᱝᱠᱟ ᱦᱩᱭᱱᱟ ᱱᱚᱣᱟ ᱛᱮᱦᱮᱧᱟᱜ ᱵᱷᱤᱰᱤᱭᱳ ᱫᱚ᱾ ᱵᱷᱤᱰᱤᱭᱳ ᱠᱚᱯᱮ ᱠᱩᱥᱤᱭᱟᱫᱟ ᱠᱷᱟᱱ ᱫᱚ ᱞᱟᱭᱤᱠ ᱥᱮᱭᱟᱨ ᱛᱟᱵᱚᱱ ᱯᱮ᱾ ᱡᱟᱦᱟᱸᱭ ᱠᱚ ᱱᱟᱦᱟᱜ ᱯᱮ ᱱᱟᱣᱟ ᱜᱮ ᱠᱷᱟᱱ ᱫᱚ ᱟᱵᱚᱣᱟᱜ ᱪᱮᱱᱮᱞ ᱨᱮ, ᱮᱱᱠᱷᱟᱱ ᱟᱵᱚᱣᱟᱜ ᱪᱮᱱᱮᱞ ᱥᱟᱵᱥᱠᱨᱟᱭᱤᱵ ᱯᱮ᱾ ᱢᱟᱲᱟᱝ ᱥᱮᱫ ᱟᱨᱦᱚᱸ ᱱᱚᱝᱠᱟ ᱜᱮ ᱟᱨ ᱢᱤᱫ ᱡᱟᱭᱜᱟ ᱨᱮᱱᱟᱜ ᱱᱟᱯᱟᱭ ᱵᱷᱤᱰᱤᱭᱳ ᱦᱤᱡᱩᱜᱼᱟ᱾ ᱛᱚ ᱴᱷᱤᱠ ᱜᱮᱭᱟ, ᱱᱚᱣᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ᱾ ᱡᱚᱦᱟᱨ᱾